ᱫᱟᱞ ᱧᱩᱨᱦᱟᱹ ᱩᱫᱩᱜ ᱞᱮᱱ ᱛᱤᱧ ᱜᱮ᱾ ᱦᱮᱸ᱾ ᱱᱚᱜᱼᱚᱭ ᱜᱟᱛᱮ ᱠᱚ, ᱚᱠᱚᱭ ᱠᱚ ᱵᱟᱯᱮ ᱧᱮᱞ ᱟᱠᱟᱫᱼᱟ ᱠᱩᱨᱠᱩᱴ ᱡᱚ, ᱱᱚᱜᱼᱚᱭ ᱤᱧ ᱩᱫᱩᱜ ᱟᱯᱮ ᱠᱟᱱᱟ᱾ ᱱᱚᱜᱼᱚᱭ ᱱᱚᱝᱠᱟᱱᱟ, ᱱᱚᱣᱟ ᱜᱮᱠᱚ ᱢᱮᱛᱟᱜᱼᱟ ᱠᱩᱨᱠᱩᱴ᱾ ᱟᱞᱮ ᱥᱮᱫ ᱫᱚ ᱠᱩᱨᱠᱩᱴ ᱞᱮ ᱢᱮᱛᱟᱜᱼᱟ᱾ ᱟᱯᱮ ᱫᱤᱥᱚᱢ ᱫᱚ ᱪᱮᱫ ᱪᱚᱝ ᱯᱮ ᱢᱮᱛᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱟᱞᱮ ᱫᱤᱥᱚᱢ ᱫᱚ ᱠᱩᱨᱠᱩᱴ ᱞᱮ ᱢᱮᱛᱟᱜᱼᱟ᱾ ᱱᱚᱣᱟ ᱜᱮ ᱟᱹᱰᱤ ᱡᱚᱢ ᱨᱮ ᱟᱹᱰᱤ ᱢᱚᱡᱟ ᱵᱩᱡᱷᱟᱹᱜᱼᱟ᱾ ᱜᱟᱛᱮ ᱠᱚ, ᱵᱤᱦᱟᱨ, ᱵᱮᱝᱜᱚᱞ, ᱡᱷᱟᱲᱠᱷᱚᱸᱰ ᱟᱨ ᱩᱲᱤᱥᱥᱟ ᱨᱮᱱ ᱦᱚᱲ ᱠᱚ, ᱱᱚᱣᱟ ᱡᱚ ᱫᱚ ᱪᱮᱫ ᱯᱮ ᱢᱮᱛᱟᱜᱼᱟ? ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱞᱮ ᱢᱟᱧ ᱞᱟᱹᱭᱟᱫ ᱯᱮᱭᱟ, ᱟᱞᱮ ᱢᱟ ᱠᱩᱨᱠᱩᱴ ᱡᱚ ᱞᱮ ᱢᱮᱛᱟᱜᱼᱟ᱾ ᱟᱫᱚ ᱱᱚᱜᱼᱚᱭ ᱢᱚᱡᱽ ᱛᱮ ᱧᱮᱞ ᱛᱟᱵᱚᱱ ᱯᱮ᱾ ᱟᱨ ᱱᱚᱣᱟ ᱫᱚ ᱪᱤᱠᱟᱹᱭ ᱞᱟᱹᱜᱤᱫ ᱮᱢ ᱤᱫᱤᱭᱮᱫᱟ? ᱡᱚᱢ ᱥᱮ ᱪᱤᱠᱟᱹᱭᱟᱢ? ᱱᱚᱣᱟ ᱩᱛᱩᱭᱟᱹᱧ᱾ ᱚ, ᱡᱚᱢ ᱜᱮᱭᱟ ᱠᱚ, ᱦᱟᱝ? ᱦᱮᱸ, ᱡᱚᱢ ᱜᱮᱭᱟ ᱠᱚ᱾ ᱟᱨ ᱦᱟᱹᱠᱩ ᱥᱟᱶ, ᱫᱟᱹᱞ ᱥᱟᱶ ᱟᱹᱰᱤ ᱢᱚᱡᱽ ᱵᱩᱡᱷᱟᱹᱜᱼᱟ᱾ ᱟᱪᱪᱷᱟ, ᱱᱚᱣᱟ ᱫᱚ ᱪᱮᱫ ᱞᱮᱠᱟ ᱟᱹᱭᱠᱟᱹᱜᱼᱟ, ᱱᱚᱣᱟ ᱠᱩᱨᱠᱩᱴ ᱡᱚ ᱫᱚ? ᱱᱚᱣᱟ ᱠᱩᱨᱠᱩᱴ ᱡᱚ ᱫᱚ ᱡᱚᱡᱚ ᱡᱚᱡᱚ ᱧᱚᱜ ᱟᱹᱭᱠᱟᱹᱜᱼᱟ᱾ ᱫᱟᱹᱞ ᱥᱟᱶ ᱢᱮᱥᱟᱞ ᱞᱮᱠᱷᱟᱡ ᱦᱚᱸ ᱡᱚᱡᱚ ᱡᱚᱡᱚ, ᱦᱟᱹᱠᱩ ᱥᱟᱶ ᱦᱚᱸ, ᱦᱟᱹᱠᱩ ᱦᱚᱸ ᱵᱟᱠᱚ ᱜᱮᱡᱮᱨᱚᱜᱼᱟ ᱱᱚᱣᱟ ᱢᱮᱥᱟᱞ ᱞᱮᱠᱷᱟᱡ᱾ ᱜᱚᱴᱟᱲ ᱜᱚᱴᱟᱲ ᱜᱮᱠᱚ ᱩᱛᱩᱜᱼᱟ᱾